ᱱᱚᱣᱟ ᱫᱚ ᱦᱟᱛ ᱛᱤᱧ ᱛᱮᱭᱟᱨ ᱟᱠᱟᱫᱼᱟ᱾ ᱱᱚᱣᱟ ᱫᱚᱵᱚᱱ ᱢᱮᱱ ᱫᱟᱲᱮᱭᱟᱜᱼᱟ ᱥᱟᱹᱲᱤ ᱨᱮᱭᱟᱜ᱾ ᱡᱟᱸᱜᱟ ᱡᱚᱫ ᱦᱚᱸ ᱟᱨ ᱟᱥᱚᱱ ᱫᱩᱲᱩᱵ ᱵᱟᱠᱷᱨᱟ ᱦᱚᱸ, ᱫᱩᱲᱩᱵ ᱵᱟᱠᱷᱨᱟ ᱦᱚᱸ᱾ ᱱᱚᱣᱟ ᱫᱚ ᱞᱩᱜᱽᱲᱤ ᱨᱮᱭᱟᱜ ᱠᱟᱱᱟ, ᱢᱟᱨᱮ ᱞᱩᱜᱽᱲᱤ ᱨᱮᱭᱟᱜ ᱠᱟᱱᱟ᱾ ᱥᱟᱹᱲᱤ᱾ ᱢᱟᱨᱮ ᱞᱩᱜᱽᱲᱤ, ᱚᱱᱟ ᱥᱟᱹᱲᱤ ᱨᱮᱭᱟᱜ ᱠᱟᱱᱟ᱾ ᱡᱚᱛᱚ ᱨᱮᱭᱟᱜ ᱜᱮᱯᱮ ᱵᱮᱱᱟᱣ ᱫᱟᱲᱮᱭᱟᱜᱼᱟ᱾ ᱰᱨᱮᱥ ᱨᱮᱭᱟᱜ ᱦᱚᱸᱢ ᱵᱮᱱᱟᱣ ᱫᱟᱲᱮᱭᱟᱜᱼᱟ, ᱪᱩᱨᱱᱤ ᱨᱮᱭᱟᱜ ᱦᱚᱸᱢ ᱵᱮᱱᱟᱣ ᱫᱟᱲᱮᱭᱟᱜᱼᱟ, ᱡᱚᱛᱚ ᱨᱮᱭᱟᱜ ᱜᱮᱢ ᱵᱮᱱᱟᱣ ᱫᱟᱲᱮᱭᱟᱜᱼᱟ, ᱥᱟᱹᱲᱤ ᱨᱮᱭᱟᱜ ᱦᱚᱸ᱾ ᱟᱨ ᱱᱚᱜᱼᱚ ᱱᱚᱣᱟ ᱫᱚ ᱱᱚᱜᱼᱚ ᱱᱚᱝᱠᱟ ᱰᱤᱡᱟᱭᱤᱱ ᱤᱧ ᱵᱮᱱᱟᱣ ᱟᱠᱟᱫᱼᱟ᱾ ᱚᱱᱮ ᱢᱤᱢᱤᱫᱴᱟᱝ ᱛᱤᱧ ᱧᱮᱞ ᱦᱚᱪᱚᱭᱮᱫ ᱯᱮᱭᱟ, ᱦᱮᱸ᱾ ᱱᱚᱜᱼᱚᱭ ᱱᱚᱣᱟ ᱢᱤᱫᱴᱟᱝ ᱰᱤᱡᱟᱭᱤᱱ, ᱛᱟᱨᱯᱚᱨᱮ ᱱᱚᱜᱼᱚ ᱱᱚᱣᱟ ᱫᱚ ᱡᱷᱟᱹᱞᱟᱜ ᱠᱟᱱᱟ᱾ ᱱᱚᱜᱼᱚᱭ, ᱦᱮᱸ᱾ ᱡᱷᱟᱹᱞ ᱜᱮᱭᱟ ᱱᱚᱣᱟ ᱫᱚ, ᱦᱮᱸ, ᱡᱷᱟᱹᱞᱟᱜ᱾ ᱛᱟᱨᱯᱚᱨᱮ ᱫᱚ, ᱤᱱᱟᱹ ᱯᱚᱨᱮ ᱫᱚ ᱱᱚᱜᱼᱚᱭ ᱢᱤᱫᱴᱟᱝ ᱰᱤᱡᱟᱭᱤᱱ, ᱱᱚᱜᱼᱚᱭ ᱢᱤᱫᱴᱟᱝ ᱰᱤᱡᱟᱭᱤᱱ, ᱱᱚᱝᱠᱟ᱾ ᱤᱱᱟᱹ ᱯᱚᱨᱮ ᱫᱚ ᱱᱚᱜᱼᱚᱭ ᱢᱤᱫᱴᱟᱝ ᱰᱤᱡᱟᱭᱤᱱ᱾ ᱱᱚᱣᱟ ᱫᱚ ᱡᱚᱛᱚ ᱟᱹᱞᱤᱧ ᱱᱤᱡᱮ ᱛᱮᱫ ᱛᱮ ᱞᱤᱧ ᱵᱮᱱᱟᱣ ᱟᱠᱟᱫᱼᱟ, ᱦᱟᱛ ᱛᱮ᱾ ᱦᱮᱸ᱾ ᱤᱱᱟᱹ ᱯᱚᱨᱮ ᱱᱚᱜᱼᱚᱭ ᱟᱨ ᱢᱤᱫᱴᱤᱡ ᱰᱤᱡᱟᱭᱤᱱ ᱟᱨᱦᱚᱸ, ᱟᱨ ᱢᱤᱫᱴᱤᱡ ᱰᱤᱡᱟᱭᱤᱱ᱾ ᱤᱱᱟᱹ ᱯᱚᱨᱮ ᱫᱚ ᱟᱨᱦᱚᱸ ᱢᱤᱫᱴᱤᱡ ᱰᱤᱡᱟᱭᱤᱱ᱾ ᱱᱚᱜᱼᱚᱭ ᱡᱩᱫᱟᱹ ᱡᱩᱫᱟᱹ ᱞᱮᱠᱟᱱ ᱰᱤᱡᱟᱭᱤᱱ ᱜᱮᱞᱤᱧ ᱵᱮᱱᱟᱣ ᱟᱠᱟᱫᱼᱟ᱾ ᱡᱩᱫᱟᱹ ᱡᱩᱫᱟᱹ ᱰᱤᱡᱟᱭᱤᱱ ᱞᱤᱧ ᱵᱮᱱᱟᱣ ᱟᱠᱟᱫᱼᱟ᱾ ᱱᱚᱜᱼᱚᱭ ᱢᱤᱫᱴᱤᱡ, ᱛᱟᱨᱯᱚᱨᱮ ᱫᱚ ᱱᱚᱜᱼᱚᱭ ᱟᱨ ᱢᱤᱫᱴᱤᱡ᱾ ᱦᱮᱸ, ᱟᱨ ᱢᱤᱫᱴᱤᱡ ᱱᱚᱜᱼᱚᱭ ᱟᱹᱱᱤᱡ᱾ ᱟᱫᱚ ᱞᱟᱹᱴᱩ ᱦᱚᱸᱵᱮᱱ ᱵᱮᱱᱟᱣ ᱫᱟᱲᱮᱭᱟᱜᱼᱟ, ᱢᱟᱱᱮ ᱨᱟᱵᱟᱝ ᱫᱤᱱ ᱞᱟᱜᱟᱫ ᱫᱩᱲᱩᱵ ᱦᱚᱸ ᱵᱮᱥ ᱦᱩᱭᱩᱜᱼᱟ, ᱟᱨ ᱡᱟᱸᱜᱟ ᱡᱚᱫ ᱦᱚᱸ ᱵᱮᱥ ᱦᱩᱭᱩᱜᱼᱟ, ᱡᱚᱛᱚᱣᱟᱜ ᱜᱟᱱᱚᱜᱼᱟ᱾ ᱱᱚᱣᱟ ᱫᱚ ᱨᱚᱦᱚᱲ ᱦᱚᱸ ᱞᱚᱜᱚᱱ ᱨᱚᱦᱚᱲᱚᱜᱼᱟ, ᱠᱤᱱᱛᱩ ᱱᱚᱣᱟ ᱫᱚ ᱥᱩᱛᱟᱹᱢ ᱞᱩᱜᱽᱲᱤ ᱫᱚ ᱵᱟᱝ ᱠᱟᱱᱟ, ᱯᱚᱞᱤᱥᱴᱚᱨ ᱞᱩᱜᱽᱲᱤ ᱨᱮᱭᱟᱜ᱾ ᱯᱚᱞᱤᱥᱴᱚᱨ, ᱱᱚᱜᱼᱚᱭ ᱪᱩᱨᱱᱤ ᱜᱤᱫᱽᱨᱟᱹ ᱠᱚ ᱜᱚᱜ ᱵᱟᱲᱟᱭᱮᱫ, ᱠᱩᱲᱤ ᱜᱤᱫᱽᱨᱟᱹ ᱠᱚ, ᱚᱱᱟ ᱨᱮᱭᱟᱜ ᱪᱩᱨᱱᱤ ᱦᱚᱸ ᱜᱟᱱᱚᱜ ᱜᱮᱭᱟ᱾ ᱟᱨ ᱥᱟᱹᱲᱤ ᱠᱷᱟᱱ ᱫᱚ ᱵᱮᱥ ᱦᱩᱭᱩᱜᱼᱟ, ᱡᱷᱟᱹᱞ ᱡᱷᱟᱹᱞ᱾ ᱱᱚᱜᱼᱚᱭ ᱢᱤᱫᱴᱤᱡ ᱰᱤᱡᱟᱭᱤᱱ ᱛᱟᱹᱞᱤᱧ, ᱱᱚᱣᱟ ᱫᱚ ᱨᱚᱝ ᱵᱮᱨᱚᱝ ᱤᱭᱟᱹ ᱛᱮᱞᱤᱧ ᱵᱮᱱᱟᱣ ᱟᱠᱟᱫᱼᱟ᱾ ᱦᱟᱱᱟ ᱠᱟᱹᱴᱤᱡ, ᱱᱟᱣᱟ ᱠᱟᱹᱴᱤᱡ᱾ ᱦᱳᱭ, ᱡᱚᱛᱚ ᱠᱟᱹᱴᱤᱡ ᱠᱟᱹᱴᱤᱡ ᱨᱮᱭᱟᱜ ᱛᱮᱞᱤᱧ ᱵᱮᱱᱟᱣ ᱟᱠᱟᱫᱼᱟ ᱱᱚᱣᱟ ᱫᱚ᱾ ᱟᱫᱚ ᱱᱚᱣᱟ ᱫᱚ ᱠᱟᱹᱴᱤᱡ ᱠᱟᱹᱴᱤᱡ ᱵᱮᱱᱟᱣ ᱫᱚ ᱠᱟᱹᱴᱤᱡ ᱢᱩᱥᱠᱤᱞ ᱧᱚᱜᱼᱟ, ᱠᱟᱹᱴᱤᱡ ᱟᱸᱴ ᱧᱚᱜᱼᱟ, ᱥᱩᱛᱟᱹᱢ ᱟᱹᱰᱤ ᱡᱳᱨ ᱵᱮᱫᱷᱟᱜᱼᱟ᱾ ᱟᱨ ᱪᱚᱨᱚᱠ ᱧᱮᱞᱚᱜᱼᱟ, ᱠᱤᱱᱛᱩ ᱱᱚᱣᱟ ᱨᱮᱭᱟᱜ ᱯᱚᱨᱤᱥᱨᱚᱢ ᱰᱷᱮᱨᱟ᱾ ᱱᱚᱣᱟ ᱨᱮᱭᱟᱜ ᱠᱟᱹᱴᱤᱡ ᱯᱚᱨᱤᱥᱨᱚᱢ ᱰᱷᱮᱨᱟ᱾ ᱤᱱᱟᱹ ᱯᱚᱨᱮ ᱫᱚ ᱱᱚᱜᱼᱚᱭ ᱟᱹᱱᱤᱡ ᱧᱮᱞ ᱠᱮᱜᱼᱟ ᱯᱮ, ᱛᱤᱱᱟᱹᱜ ᱪᱮᱦᱨᱟ ᱵᱟᱭ ᱧᱮᱞᱚᱜ ᱠᱟᱱᱟ? ᱤᱱᱟᱹ ᱛᱟᱭᱚᱢ ᱫᱚ ᱟᱨᱦᱚᱸ ᱱᱟᱦᱟᱜ ᱟᱭ ᱢᱤᱫᱴᱤᱡ᱾ ᱟᱨᱦᱚᱸ ᱟᱹᱰᱤ ᱵᱷᱟᱨᱟ ᱰᱤᱡᱟᱭᱤᱱ ᱞᱤᱧ ᱤᱭᱟᱹ ᱠᱟᱜᱼᱟ, ᱠᱤᱱᱛᱩ ᱟᱹᱞᱤᱧ ᱢᱟᱞᱤᱧ ᱵᱮᱱᱟᱣᱮᱫᱼᱟ, ᱤᱫᱤ ᱪᱟᱵᱟᱭᱮᱫᱼᱟ ᱠᱚ, ᱟᱹᱠᱷᱨᱤᱧᱮᱫᱼᱟ ᱞᱤᱧ᱾ ᱫᱟᱢ ᱫᱚ ᱦᱩᱭᱩᱜ ᱠᱟᱱᱟ, ᱠᱟᱹᱴᱤᱡ ᱦᱚᱸᱞᱤᱧ ᱵᱮᱱᱟᱣᱮᱫᱼᱟ, ᱞᱟᱹᱴᱩ ᱦᱚᱸᱞᱤᱧ ᱵᱮᱱᱟᱣᱮᱫᱼᱟ᱾ ᱚᱱᱟ ᱯᱨᱚᱛᱷᱚᱢ ᱞᱤᱧ ᱫᱮᱠᱷᱟᱣ ᱠᱮᱫ, ᱚᱱᱟ ᱫᱚ ᱠᱟᱹᱴᱤᱡ ᱧᱚᱜᱼᱟ᱾ ᱱᱚᱜᱼᱚ ᱱᱚᱣᱟ ᱫᱚ ᱠᱟᱹᱴᱤᱡᱟᱜ ᱠᱟᱱᱟ, 200 ᱠᱷᱚᱱ 300 ᱵᱷᱤᱛᱤᱨ ᱨᱮᱞᱤᱧ ᱟᱹᱠᱷᱨᱤᱧᱮᱫᱼᱟ᱾ ᱠᱟᱹᱴᱤᱡᱟᱜ ᱫᱚ 200, ᱟᱨ ᱤᱱᱟᱹ ᱠᱷᱚᱱ ᱫᱚ 250, 300 ᱫᱷᱟᱹᱵᱤᱡ ᱞᱤᱧ ᱟᱹᱠᱷᱨᱤᱧᱮᱫᱼᱟ, ᱰᱤᱡᱟᱭᱤᱱ ᱤᱫᱤ ᱠᱟᱛᱮ᱾ ᱮᱱᱠᱷᱟᱱ ᱟᱨᱦᱚᱸ ᱰᱷᱮᱨ ᱰᱤᱡᱟᱭᱤᱱ ᱞᱤᱧ ᱵᱮᱱᱟᱣ ᱞᱮᱫᱼᱟ, ᱚᱱᱟ ᱡᱚᱛᱚ ᱪᱟᱵᱟ ᱟᱠᱟᱱᱟ᱾ ᱱᱤᱱᱟᱹᱜ ᱟᱹᱞᱤᱧ ᱴᱷᱮᱱ ᱢᱮᱱᱟᱜᱼᱟ ᱥᱴᱚᱠ, ᱤᱱᱟᱹ ᱜᱮᱞᱤᱧ ᱞᱟᱹᱭᱮᱫᱼᱟ ᱟᱹᱞᱤᱧ ᱫᱚ᱾ ᱟᱨ ᱱᱚᱣᱟ ᱪᱮᱫ ᱞᱮᱠᱟ ᱵᱮᱱᱟᱜᱼᱟ, ᱚᱱᱟᱜᱮ ᱛᱮᱦᱮᱧ ᱫᱚᱞᱤᱧ ᱞᱟᱹᱭ ᱟᱵᱚᱱᱟ᱾ ᱱᱚᱜᱼᱚᱭ ᱚᱱᱟ ᱨᱮᱭᱟᱜ ᱫᱚ ᱥᱟᱹᱲᱤ ᱞᱤᱧ, ᱱᱚᱜᱼᱚᱭ ᱯᱩᱨᱟᱹ ᱜᱚᱴᱟ ᱥᱟᱹᱲᱤ ᱠᱟᱱᱟ, ᱜᱚᱴᱟ ᱥᱟᱹᱲᱤ, ᱱᱚᱣᱟ ᱫᱚ ᱯᱷᱩᱞ ᱥᱟᱹᱲᱤ ᱠᱟᱱᱟ, ᱵᱮᱥ ᱵᱟᱸᱫᱮᱜ ᱥᱟᱹᱲᱤ᱾ ᱚᱱᱟ ᱥᱟᱹᱲᱤ ᱞᱤᱧ ᱪᱤᱨᱟᱹᱭᱟ ᱛᱮᱦᱮᱧ ᱫᱚ, ᱱᱤᱛᱚᱜ ᱫᱚ᱾ ᱤᱱᱟᱹ ᱫᱚ, ᱱᱚᱣᱟ ᱫᱚ ᱪᱮᱫ ᱞᱮᱠᱟ ᱪᱤᱨᱟᱹ ᱠᱟᱛᱮ ᱱᱚᱜᱼᱚ ᱱᱚᱝᱠᱟ ᱵᱚᱱ ᱵᱮᱱᱟᱣᱟ ᱵᱚᱞ᱾ ᱪᱤᱨᱟᱹ ᱠᱟᱛᱮ ᱵᱚᱱ ᱜᱩᱲᱭᱟᱹᱣᱟ᱾ ᱱᱚᱜᱼᱚᱭ ᱢᱤᱫᱴᱤᱡ ᱜᱩᱲᱭᱟᱹᱣ ᱠᱟᱜ ᱞᱤᱧ᱾ ᱜᱩᱲᱭᱟᱹᱣ ᱠᱟᱛᱮ ᱱᱚᱝᱠᱟ ᱚᱞ ᱩᱨᱤᱡ ᱠᱟᱛᱮ ᱵᱚᱱ ᱛᱚᱞ ᱠᱟᱜᱼᱟ᱾ ᱟᱫᱚ ᱤᱱᱟᱹ ᱛᱟᱭᱚᱢ ᱫᱚ ᱱᱚᱜᱼᱚᱭ ᱵᱚᱞ ᱦᱩᱭᱮᱱᱟ᱾ ᱤᱱᱟᱹ ᱫᱚ ᱥᱟᱹᱲᱤ ᱪᱤᱨᱟᱹ ᱞᱤᱧ ᱞᱟᱹᱭ ᱟᱵᱚᱱᱟ᱾ ᱪᱮᱫ ᱞᱮᱠᱟ ᱵᱚᱱ ᱪᱤᱨᱟᱹᱭᱟ, ᱪᱮᱫ ᱞᱮᱠᱟ ᱵᱚᱱ ᱪᱤᱨᱟᱹᱭᱟ, ᱚᱱᱟᱜᱮ ᱞᱤᱧ ᱞᱟᱹᱭ ᱟᱵᱚᱱᱟ᱾ ᱮᱸᱰᱮᱠᱷᱟᱱ ᱟᱯᱮ ᱦᱚᱸ ᱚᱲᱟᱜ ᱨᱮ ᱫᱩᱲᱩᱵ ᱫᱩᱲᱩᱵ ᱠᱟᱛᱮ ᱡᱚᱛᱚ ᱦᱚᱲ ᱜᱮ, ᱢᱟᱹᱭ ᱠᱚ, ᱵᱟᱹᱵᱩ ᱠᱚ, ᱡᱚᱛᱚ ᱜᱮᱯᱮ ᱛᱮᱭᱟᱨ ᱫᱟᱲᱮᱭᱟᱜᱼᱟ ᱱᱚᱣᱟ ᱫᱚ᱾ ᱱᱚᱝᱠᱟ ᱚᱲᱟᱜ ᱨᱮ ᱫᱩᱲᱩᱵ ᱫᱩᱲᱩᱵ ᱱᱚᱰᱮ ᱵᱚᱱ, ᱱᱮᱛᱟᱨ ᱢᱟ ᱵᱟᱡᱟᱨ ᱠᱚᱨᱮ ᱵᱚᱱ ᱛᱟᱦᱮᱱ ᱠᱟᱱᱟ, ᱱᱚᱜᱼᱚ ᱱᱚᱝᱠᱟ ᱵᱟᱡᱟᱨ ᱠᱚᱨᱮ ᱫᱟᱠᱟ ᱩᱛᱩ ᱤᱥᱤᱱ ᱪᱟᱵᱟ, ᱱᱚᱜᱼᱚ ᱱᱚᱝᱠᱟ ᱵᱚᱱ ᱪᱤᱨᱟᱹᱭᱟ᱾ ᱱᱤᱛᱚᱜ ᱫᱚ ᱱᱤᱱᱟᱹᱜ ᱵᱟᱨ ᱠᱟᱹᱴᱩᱵ ᱵᱚᱱ ᱤᱭᱟᱹᱭᱟ, ᱵᱟᱨ ᱠᱟᱹᱴᱩᱵ ᱤᱭᱟᱹ ᱠᱟᱛᱮ ᱱᱚᱝᱠᱟ ᱵᱚᱱ ᱪᱤᱨᱟᱹ ᱠᱮᱫᱟ᱾ ᱵᱮᱥ ᱵᱮᱥᱛᱮ ᱱᱚᱣᱟ ᱫᱚ ᱞᱚᱜᱚᱱ ᱪᱤᱨᱟᱹ ᱞᱮᱠᱷᱟᱱ ᱦᱚᱸ ᱜᱟᱱᱚᱜᱼᱟ, ᱟᱫᱚ ᱞᱚᱜᱚᱱ ᱵᱟᱵᱚᱱ ᱪᱤᱨᱟᱹ ᱞᱮᱠᱷᱟᱱ ᱵᱮᱥᱟ, ᱢᱟᱱᱮ ᱛᱤ ᱠᱚ ᱞᱟᱸᱜᱟᱜᱼᱟ ᱱᱚᱣᱟ ᱫᱚ᱾ ᱥᱟᱹᱲᱤ ᱨᱮᱭᱟᱜ ᱠᱷᱟᱱ ᱫᱚ ᱵᱮᱥ, ᱚᱠᱚᱭ ᱵᱚᱱ ᱵᱟᱲᱟᱭᱟ, ᱚᱱᱟ ᱪᱩᱨᱱᱤ ᱨᱮᱭᱟᱜ ᱦᱚᱸ ᱜᱟᱱᱚᱜ ᱜᱮᱭᱟ, ᱡᱚᱛᱚᱣᱟᱜ ᱨᱮᱭᱟᱜ ᱜᱮ ᱞᱚᱜᱚᱱ ᱜᱟᱱ ᱫᱟᱲᱮᱭᱟᱜ ᱜᱮᱭᱟ ᱵᱚᱱ᱾ ᱱᱚᱰᱮ ᱫᱚ ᱵᱟᱵᱚᱱ ᱛᱚᱯᱟᱜᱟ, ᱛᱚᱯᱟᱜ ᱞᱮᱠᱷᱟᱱ ᱪᱤᱠᱟᱹᱭᱮᱱᱟ, ᱫᱷᱤᱱᱟᱹᱝ ᱠᱷᱚᱸᱡᱟ ᱯᱟᱲᱟᱣ ᱟᱵᱤᱱᱟ᱾ ᱟᱫᱚ ᱚᱱᱟ ᱠᱷᱟᱹᱛᱤᱨ ᱛᱮ ᱱᱚᱰᱮ ᱫᱚ ᱵᱟᱝ ᱛᱚᱯᱟᱜ ᱜᱮ ᱱᱟᱯᱟᱭ ᱠᱟᱱᱟ᱾ ᱱᱚᱜᱼᱚ ᱱᱚᱝᱠᱟ᱾ ᱛᱚᱯᱟᱜᱚᱜ ᱨᱮᱦᱚᱸ ᱚᱱᱟ ᱫᱚ ᱠᱷᱚᱸᱡᱟ ᱦᱩᱭᱩᱜᱼᱟ᱾ ᱦᱳᱭ, ᱚᱨ ᱚᱨ ᱛᱮ ᱚᱱᱟ ᱢᱟ ᱛᱚᱯᱟᱜᱚᱜ ᱜᱮᱭᱟ, ᱦᱮᱸ᱾ ᱚᱸᱰᱮ ᱦᱚᱸ ᱠᱷᱚᱸᱡᱟ ᱦᱚᱧ ᱞᱟᱹᱭ ᱟᱵᱚᱱᱟ ᱚᱱᱟ ᱫᱚ᱾ ᱪᱮᱠᱟ ᱵᱚᱱ ᱠᱷᱚᱸᱡᱟᱭᱟ ᱢᱮᱱᱛᱮ᱾ ᱱᱚᱝᱠᱟ ᱱᱤᱛᱚᱜ ᱫᱚ ᱚᱱᱟ ᱵᱚᱱ ᱪᱤᱨᱟᱹ ᱠᱮᱫᱟ᱾ ᱱᱤᱱᱟᱹᱜ ᱪᱤᱨᱟᱹ ᱠᱟᱛᱮ ᱟᱨᱦᱚᱸ ᱵᱚᱱ ᱟᱹᱪᱩᱨᱟ ᱱᱚᱣᱟ ᱫᱷᱟᱨᱮ᱾ ᱟᱨᱦᱚᱸ ᱡᱤᱞᱤᱧ ᱡᱤᱞᱤᱧ ᱪᱤᱨᱟᱹ ᱞᱮᱠᱷᱟᱱ ᱫᱚ ᱵᱮᱱᱟᱣ ᱡᱚᱦᱚᱜ ᱟᱥᱚᱜ ᱤᱭᱟᱹ ᱵᱩᱡᱷᱟᱹᱜᱼᱟ, ᱟᱞᱜᱟ ᱜᱮ ᱵᱩᱡᱷᱟᱹᱜᱼᱟ ᱚᱱᱟ ᱫᱚ᱾ ᱟᱵᱚ ᱱᱚᱜᱼᱚ ᱱᱚᱝᱠᱟ ᱵᱚᱱ ᱪᱤᱨᱟᱹᱭᱮᱱᱟ᱾ ᱪᱤᱨᱟᱹ ᱠᱟᱛᱮ ᱫᱚ ᱦᱟᱯᱮ᱾ ᱛᱟᱭᱚᱢ ᱫᱚ ᱱᱚᱝᱠᱟ ᱵᱚᱱ ᱵᱚᱞ ᱞᱮᱠᱟ ᱵᱚᱱ ᱜᱩᱲᱭᱟᱹᱣᱟ᱾ ᱪᱤᱨᱟᱹ ᱦᱩᱭ ᱠᱟᱛᱮ ᱫᱚ ᱟᱨ ᱛᱟᱭᱚᱢ ᱫᱚᱵᱚᱱ ᱮᱦᱚᱵᱟ ᱵᱮᱱᱟᱣ᱾ ᱱᱚᱝᱠᱟ ᱵᱚᱱ ᱪᱤᱨᱟᱹ, ᱯᱩᱨᱟᱹ ᱥᱟᱹᱲᱤ ᱵᱚᱱ ᱪᱤᱨᱟᱹ ᱪᱟᱵᱟᱭᱟ᱾ ᱥᱟᱹᱲᱤ ᱪᱤᱨᱟᱹ ᱪᱟᱵᱟ ᱯᱚᱨᱮ ᱫᱚ ᱱᱤᱛᱚᱜ ᱫᱚ ᱱᱚᱜᱼᱚ ᱱᱚᱝᱠᱟ ᱵᱚᱱ ᱜᱩᱲᱭᱟᱹᱣᱟ᱾ ᱱᱚᱣᱟ ᱥᱟᱹᱲᱤ ᱫᱚ ᱵᱟᱹᱞᱤᱧ ᱪᱤᱨᱟᱹ ᱪᱟᱵᱟ ᱟᱠᱟᱫᱼᱟ, ᱟᱯᱮ ᱠᱚ ᱫᱮᱠᱷᱟᱣ ᱵᱟᱠᱷᱨᱟ᱾ ᱱᱚᱜᱼᱚ ᱱᱚᱣᱟ ᱵᱚᱱ, ᱟᱫᱚ ᱱᱤᱛᱚᱜ ᱫᱚ ᱱᱚᱜᱼᱚ ᱱᱚᱝᱠᱟ ᱵᱚᱱ ᱜᱩᱲᱭᱟᱹᱣᱟ᱾ ᱱᱚᱝᱠᱟ ᱵᱚᱱ ᱜᱩᱲᱭᱟᱹᱣᱟ᱾ ᱱᱚᱝᱠᱟ ᱵᱚᱱ ᱜᱩᱲᱭᱟᱹᱣ ᱞᱮᱠᱷᱟᱱ ᱫᱚ, ᱜᱩᱲᱭᱟᱹᱣᱟᱵᱚᱱ᱾ ᱡᱟᱦᱟᱸ ᱜᱮ ᱥᱩᱛᱟᱹᱢ ᱠᱚ ᱚᱰᱚᱠᱚᱜᱼᱟ, ᱱᱚᱣᱟ ᱨᱮᱭᱟᱜ ᱥᱩᱛᱟᱹᱢ ᱵᱟᱭ ᱚᱰᱚᱠ ᱟᱠᱟᱱᱟ, ᱟᱨ ᱚᱱᱟ ᱫᱚ ᱥᱩᱛᱟᱹᱢ ᱚᱰᱚᱠ ᱞᱮᱠᱷᱟᱱ ᱱᱚᱝᱠᱟ ᱵᱚᱱ ᱪᱷᱟᱰᱟᱣ ᱤᱫᱤᱭᱟ᱾ ᱪᱷᱟᱰᱟᱣᱟᱵᱚᱱ, ᱛᱚᱯᱟᱜ ᱤᱫᱤᱭᱟᱵᱚᱱ᱾ ᱱᱚᱣᱟ ᱨᱮᱭᱟᱜ ᱫᱚ ᱥᱩᱛᱟᱹᱢ ᱵᱟᱭ ᱚᱰᱚᱠ ᱟᱠᱟᱱᱟ, ᱟᱹᱰᱤ ᱱᱟᱯᱟᱭ ᱞᱤᱧ ᱜᱩᱲᱭᱟᱹᱣᱮᱫᱼᱟ᱾ ᱱᱚᱣᱟ ᱫᱚ ᱢᱤᱫᱴᱤᱡ ᱦᱚᱸ ᱥᱩᱛᱟᱹᱢ ᱵᱟᱹᱪᱩᱜ ᱟᱹᱱᱤᱡ, ᱱᱚᱜᱼᱚᱭ ᱯᱮ ᱧᱮᱞᱮᱫ ᱜᱮᱭᱟ᱾ ᱚᱲᱟᱜ ᱨᱮ ᱫᱩᱲᱩᱵ ᱫᱩᱲᱩᱵ ᱫᱟᱠᱟ ᱩᱛᱩ ᱤᱥᱤᱱ ᱵᱟᱲᱟ ᱠᱟᱛᱮ, ᱜᱤᱫᱟᱹᱨ ᱯᱤᱫᱟᱹᱨ ᱠᱚ ᱥᱚᱡᱽ ᱥᱟᱯᱲᱟᱣ, ᱥᱠᱩᱞ ᱠᱚ ᱵᱷᱮᱡᱟ ᱵᱟᱲᱟ ᱠᱟᱛᱮ, ᱛᱟᱭᱚᱢ ᱫᱚ ᱚᱱᱟ ᱠᱚᱵᱚᱱ ᱠᱟᱹᱢᱤ ᱠᱷᱟᱱ ᱫᱚ ᱟᱹᱰᱤ ᱱᱟᱯᱟᱭᱚᱜᱼᱟ᱾ ᱱᱚᱣᱟ ᱦᱚᱸ ᱟᱹᱰᱤ ᱡᱳᱨ ᱟᱹᱠᱷᱨᱤᱧᱚᱜ ᱠᱟᱱᱟ ᱱᱤᱛᱚᱜ, ᱟᱹᱰᱤ ᱡᱳᱨ ᱵᱟᱹᱞᱤᱧ ᱵᱮᱱᱟᱣ ᱫᱟᱲᱮᱭᱟᱜ ᱠᱟᱱᱟ᱾ ᱩᱱᱟᱹᱜ ᱦᱚᱲ ᱠᱚ ᱱᱚᱣᱟ ᱠᱚᱦᱚᱸ ᱡᱚᱛᱚ ᱠᱚ ᱚᱰᱟᱨ ᱟᱠᱟᱫ ᱞᱤᱧᱟᱹ, ᱡᱚᱛᱚ ᱠᱚ ᱤᱫᱤ ᱪᱟᱵᱟᱭᱟ ᱱᱚᱣᱟ ᱠᱚᱫᱚ᱾ ᱢᱟᱲᱟᱝ ᱨᱮᱠᱚ ᱠᱚᱱᱴᱟᱠ ᱟᱠᱟᱫᱼᱟ ᱱᱚᱣᱟ ᱠᱚᱫᱚ ᱡᱚᱛᱚ᱾ ᱟᱹᱣᱨᱤ ᱠᱚ ᱥᱮᱴᱮᱨᱚᱜᱼᱟ ᱦᱚᱲ ᱫᱚ ᱦᱟᱸᱜ, ᱡᱚᱛᱚ ᱠᱚ ᱤᱫᱤ ᱪᱟᱵᱟ ᱜᱚᱫ ᱠᱟᱜᱼᱟ ᱱᱚᱣᱟ᱾ ᱢᱤᱫᱴᱟᱝ᱾ ᱱᱚᱝᱠᱟ ᱫᱚ ᱱᱚᱜᱼᱚ ᱱᱚᱝᱠᱟ ᱵᱚᱱ 200 ᱠᱷᱚᱱ 300 ᱦᱟᱹᱵᱤᱡ ᱞᱤᱧ 200 ᱠᱷᱚᱱ 300 ᱫᱷᱟᱹᱵᱤᱡ ᱰᱤᱡᱟᱭᱤᱱ ᱤᱫᱤ ᱠᱟᱛᱮ᱾ ᱪᱮᱫᱟᱜ ᱥᱮ ᱰᱤᱡᱟᱭᱤᱱ ᱨᱮ ᱥᱩᱛᱟᱹᱢ ᱢᱟᱱᱮ ᱟᱹᱰᱤ ᱡᱳᱨ ᱠᱟᱹᱴᱤᱡ ᱢᱩᱥᱠᱤᱞ ᱜᱮᱭᱟ ᱥᱮ ᱚᱱᱟ ᱫᱚ᱾ ᱟᱨ ᱟᱹᱰᱤ ᱰᱷᱮᱨ ᱪᱷᱟᱸᱫᱟᱜᱼᱟ, ᱤᱭᱟᱹᱜᱼᱟ, ᱦᱟᱱᱟ ᱱᱚᱣᱟ ᱥᱩᱛᱟᱹᱢ ᱤᱭᱟᱹᱛᱮ᱾ ᱟᱨ ᱥᱮᱢᱯᱩᱞᱟᱜ ᱫᱚ ᱠᱚᱢ ᱜᱮ᱾ ᱚᱱᱟ ᱛᱚᱯᱟᱜᱚᱜᱼᱟ, ᱚᱱᱟ ᱠᱷᱚᱸᱡᱟ ᱫᱚ ᱥᱤᱞᱟᱹᱭ ᱤᱭᱟᱹ ᱫᱷᱤᱱᱟᱹᱝ ᱟᱨ ᱢᱤᱫᱴᱟᱝ ᱪᱮᱱᱮᱞ ᱨᱮ ᱞᱟᱹᱭ ᱟᱠᱚ᱾ ᱟᱨ ᱚᱠᱟ ᱞᱮᱠᱟ ᱛᱚᱯᱟᱜ ᱞᱮᱱᱠᱷᱟᱱ ᱦᱚᱸ ᱵᱟᱹᱧ ᱛᱚᱯᱟᱜ ᱦᱚᱪᱚ ᱟᱠᱟᱫ, ᱚᱠᱟ ᱦᱚᱸ ᱵᱟᱝ ᱮᱱᱛᱮᱧ ᱞᱟᱹᱭᱮᱜᱼᱟ᱾ ᱡᱮ ᱱᱚᱰᱮ ᱪᱷᱟᱰᱟᱣ ᱮᱱ ᱜᱮᱭᱟ᱾ ᱦᱟᱯᱮ, ᱱᱚᱜᱼᱚ ᱱᱚᱰᱮ ᱱᱚᱝᱠᱟ ᱛᱚᱯᱟᱜ ᱪᱷᱟᱰᱟᱣ ᱮᱱᱟ᱾ ᱪᱷᱟᱰᱟᱣ ᱮᱱ ᱠᱷᱟᱱ ᱪᱮᱫ ᱞᱮᱠᱟᱭᱟᱵᱚᱱ ᱱᱚᱣᱟ ᱫᱚ? ᱱᱚᱜᱼᱚᱭ ᱱᱚᱰᱮ ᱞᱤᱧ ᱞᱟᱹᱭ ᱟᱵᱚᱱ ᱠᱟᱱᱟ᱾ ᱱᱚᱜᱼᱚ ᱱᱚᱝᱠᱟ ᱠᱮᱜᱼᱟ ᱵᱚᱱ᱾ ᱛᱟᱭᱚᱢ ᱛᱮ ᱛᱮᱧ ᱡᱚᱦᱚᱜ ᱫᱚ ᱪᱤᱠᱟᱹᱭᱟᱵᱚᱱ? ᱱᱩᱱᱟᱹᱜ ᱡᱤᱞᱤᱧ ᱛᱟᱦᱮᱱᱟ, ᱱᱩᱱᱟᱹᱜ ᱡᱤᱞᱤᱧ ᱛᱟᱦᱮᱱᱟ, ᱱᱚᱣᱟ ᱵᱚᱱ ᱱᱚᱝᱠᱟᱭᱟ᱾ ᱱᱚᱝᱠᱟ ᱫᱚᱦᱚ ᱠᱟᱛᱮ, ᱱᱚᱝᱠᱟ ᱯᱟᱸᱠ ᱧᱚᱜ ᱠᱟᱛᱮ, ᱱᱚᱝᱠᱟ ᱯᱟᱸᱠ ᱞᱮᱠᱷᱟᱱ ᱜᱮ ᱚᱱᱟ ᱫᱚ ᱟᱫᱚ ᱵᱟᱭ ᱛᱚᱯᱟᱜᱚᱜᱼᱟ᱾ ᱱᱚᱜᱼᱚ ᱱᱚᱝᱠᱟ᱾ ᱱᱚᱜᱼᱚ ᱱᱚᱝᱠᱟ ᱜᱮᱵᱚᱱ ᱯᱟᱸᱠ ᱠᱟᱜᱼᱟ ᱱᱚᱣᱟ ᱫᱚ᱾ ᱢᱤᱫ ᱨᱮ ᱱᱚᱝᱠᱟ ᱯᱟᱸᱠ, ᱚᱱᱠᱟ ᱵᱚᱱ ᱠᱷᱚᱸᱡᱟ᱾ ᱟᱨ ᱚᱱᱠᱟ ᱜᱟᱹᱴ ᱠᱷᱚᱸᱡᱟ ᱛᱮᱫᱚ ᱤᱭᱟᱹᱜᱼᱟ, ᱢᱟᱱᱮ ᱚᱱᱟ ᱰᱷᱟᱹᱢᱯᱩ ᱧᱮᱞᱚᱜᱼᱟ, ᱵᱟᱭ ᱛᱮᱧᱚᱜᱼᱟ᱾ ᱱᱚᱝᱠᱟ ᱠᱷᱟᱱ ᱫᱚ ᱜᱟᱱᱚᱜᱼᱟ᱾ ᱚᱱᱟ ᱫᱚ ᱱᱚᱝᱠᱟ ᱛᱮᱧ ᱡᱚᱦᱚᱜ ᱜᱮᱢ ᱯᱟᱸᱠ ᱠᱟᱛᱮᱢ ᱛᱮᱧ ᱞᱮᱠᱷᱟᱱ ᱫᱚ ᱟᱫᱚ ᱚᱱᱟ ᱫᱚ ᱩᱱᱟᱹᱜ ᱠᱮᱴᱮᱡ ᱛᱟᱦᱮᱱᱟ, ᱦᱟᱱᱟ ᱞᱮᱠᱟ ᱜᱮ ᱛᱟᱦᱮᱱᱟ᱾ ᱱᱚᱝᱠᱟ, ᱱᱚᱜᱼᱚ ᱱᱚᱝᱠᱟ ᱯᱟᱸᱠ ᱟᱵᱚᱱ ᱚᱱᱟ ᱫᱚ᱾ ᱱᱚᱝᱠᱟ ᱯᱟᱸᱠ ᱠᱟᱛᱮ ᱵᱚᱱ ᱵᱮᱱᱟᱣᱟ᱾ ᱚᱱᱟ ᱫᱚ ᱵᱮᱱᱟᱣ ᱡᱚᱦᱚᱜ ᱦᱟᱸᱜ᱾ ᱡᱚᱛᱚ ᱤᱭᱟᱹ ᱤᱫᱤᱜᱼᱟ ᱟᱫᱚ ᱱᱤᱛᱚᱜ ᱫᱚ᱾